ᱟᱨ ᱛᱤᱦᱤᱧ ᱫᱚ ᱱᱚᱣᱟ ᱢᱩᱱᱜᱟᱹ ᱟᱲᱟᱜ ᱩᱛᱩ ᱦᱩᱭᱩᱜᱼᱟ᱾ ᱧᱮᱞ ᱫᱟᱲᱮᱭᱟᱜ ᱠᱟᱱ ᱜᱮᱭᱟ ᱯᱮ, ᱱᱚᱛᱮ ᱨᱮ ᱫᱟᱠᱟ ᱪᱚᱸᱫᱟ ᱦᱩᱭ ᱠᱟᱱᱟ, ᱧᱮᱞ ᱫᱟᱲᱮᱭᱟᱜ ᱠᱟᱱ ᱜᱮᱭᱟ ᱯᱮ ᱱᱚᱜᱼᱚᱭ᱾ ᱟᱨ ᱚᱸᱰᱮ ᱥᱤᱢ ᱥᱟᱺᱰᱤ ᱛᱟᱞᱮ, ᱯᱩᱸᱰ ᱥᱟᱺᱰᱤ, ᱧᱮᱞ ᱫᱟᱲᱮᱭᱟᱜ ᱠᱟᱱ ᱜᱮᱭᱟ ᱯᱮ ᱥᱟᱺᱰᱤ᱾ ᱟᱨ ᱚᱱᱟ ᱥᱟᱦᱟᱱ ᱢᱟᱜ ᱪᱟᱞᱟᱣ ᱦᱩᱭᱩᱜᱼᱟ, ᱱᱚᱜᱼᱚᱭ ᱴᱮᱸᱜᱚᱡ, ᱧᱮᱞ ᱫᱟᱲᱮᱭᱟᱜ ᱠᱟᱱ ᱜᱮᱭᱟ ᱯᱮ᱾ ᱚᱱᱟ ᱴᱮᱸᱜᱚᱡ ᱤᱫᱤ ᱛᱚᱨᱟ ᱦᱩᱭᱩᱜᱼᱟ ᱥᱟᱦᱟᱱ ᱢᱟᱜ᱾ ᱟᱨ ᱱᱚᱜᱼᱚ ᱱᱚᱝᱠᱟ ᱚᱲᱟᱜ ᱛᱟᱞᱮ ᱫᱚ, ᱧᱮᱞ ᱫᱟᱲᱮᱭᱟᱜ ᱠᱟᱱ ᱜᱮᱭᱟ ᱯᱮ, ᱱᱚᱜᱼᱚ ᱱᱚᱝᱠᱟ ᱚᱲᱟᱜ ᱵᱟᱝ ᱯᱞᱟᱥᱴᱟᱨ ᱦᱩᱭ ᱠᱟᱱᱟ ᱦᱟᱸᱜ, ᱯᱞᱟᱥᱴᱟᱨ ᱦᱩᱭᱩᱜᱼᱟ ᱛᱤᱱ ᱦᱟᱸᱜ᱾ ᱱᱚᱣᱟ ᱠᱚᱨᱮ ᱜᱮᱰᱮ ᱠᱚ ᱢᱮᱱᱟᱜ ᱠᱚᱣᱟ ᱠᱩᱞᱦᱤ ᱥᱮᱫ, ᱱᱩᱠᱩ ᱠᱩᱞᱦᱤ ᱥᱮᱫ ᱱᱟᱡᱟᱨᱟ ᱚᱱᱠᱟ ᱛᱟᱞᱮ᱾ ᱟᱨ ᱦᱚᱸᱜᱼᱚ ᱱᱚᱝᱠᱟ ᱵᱟᱦᱨᱮ ᱥᱮᱫ ᱫᱚ ᱚᱱᱠᱟ ᱯᱮᱱᱴᱤᱝ ᱵᱟᱲᱟ ᱦᱩᱭ ᱠᱟᱱᱟ ᱚᱲᱟᱜ ᱠᱚ᱾ ᱱᱚᱜᱼᱚ ᱱᱚᱝᱠᱟ ᱥᱟᱱᱛᱟᱲᱤ ᱛᱮ ᱚᱞ ᱦᱩᱭ ᱠᱟᱱᱟ᱾ ᱟᱹᱰᱤ ᱡᱳᱨ ᱜᱮ ᱥᱤᱛᱩᱝ ᱫᱚ ᱪᱟᱲ ᱪᱟᱲᱟᱣ ᱛᱮ ᱛᱮᱦᱮᱧ ᱫᱚ ᱥᱤᱛᱩᱝ ᱫᱚ᱾ ᱟᱨ ᱱᱚᱸᱰᱮ ᱠᱚ ᱜᱤᱫᱽᱨᱟᱹ ᱠᱚ ᱠᱩᱠᱩᱜ ᱠᱟᱱᱟ, ᱧᱮᱞ ᱫᱟᱲᱮ ᱠᱚᱣᱟ ᱯᱮ᱾ ᱦᱟᱱᱮ ᱫᱮᱡ ᱠᱟᱱᱟ ᱪᱚᱴ ᱨᱮ ᱠᱮᱢᱮᱨᱟᱢᱮᱱ, ᱠᱮᱢᱮᱨᱟᱢᱮᱱ ᱪᱚᱴ ᱨᱮ ᱫᱮᱡ ᱠᱟᱱᱟ᱾ ᱟᱨ ᱩᱱᱤ ᱚᱸᱰᱮ ᱫᱩᱲᱩᱵ ᱠᱟᱱᱟᱭ ᱥᱟᱢᱤᱨ᱾ ᱱᱚᱣᱟ ᱠᱚᱨᱮ ᱢᱮᱨᱚᱢ ᱢᱮᱱᱟᱜ ᱠᱚᱣᱟ, ᱱᱚᱣᱟ ᱠᱚ ᱠᱩᱠᱩᱜ ᱠᱟᱱᱟ ᱠᱚ ᱜᱤᱫᱽᱨᱟᱹ᱾ ᱚᱸᱰᱮ ᱜᱤᱫᱽᱨᱟᱹ ᱠᱚ ᱦᱮᱡ ᱠᱟᱱ ᱛᱟᱦᱮᱱᱟ, ᱟᱞᱮ ᱩᱞ ᱫᱟᱨᱮ, ᱩᱞ ᱠᱚ ᱛᱤᱨᱮᱫ ᱛᱟᱦᱮᱱᱟ, ᱛᱤᱭᱟᱹᱜ ᱠᱟᱱ ᱛᱟᱦᱮᱱ ᱜᱮᱭᱟ ᱜᱤᱫᱽᱨᱟᱹ ᱠᱚ ᱚᱱᱠᱟ ᱜᱮ᱾ ᱱᱤᱛᱚᱜ ᱫᱚᱢᱮ, ᱱᱮᱥ ᱫᱚ ᱰᱷᱮᱨ ᱜᱮ ᱡᱚ ᱠᱟᱱᱟ ᱩᱞ ᱫᱚ, ᱚᱸᱰᱮ ᱠᱚ ᱛᱤᱨᱮᱫ ᱛᱟᱞᱮ ᱛᱟᱦᱮᱱᱟ᱾ ᱟᱨ ᱥᱩᱨ ᱠᱚᱛᱮᱧ ᱫᱮᱠᱷᱟᱣ ᱟᱵᱚᱱᱟ ᱦᱟᱸᱜ᱾ ᱟᱨ ᱱᱤᱛᱤᱧ ᱥᱮᱴᱮᱨᱮᱱ ᱛᱟᱵᱚᱱᱟ ᱱᱚᱜᱼᱚ ᱱᱚᱣᱟ ᱜᱮ ᱵᱷᱤᱸᱫᱟᱹᱲ ᱠᱟᱱᱟ ᱠᱷᱮᱛ ᱨᱮ, ᱚᱱᱟᱜᱮ ᱥᱟᱦᱟᱱ ᱯᱟᱲᱟᱜ ᱠᱟᱜ ᱦᱩᱭᱩᱜᱼᱟ᱾ ᱱᱚᱜᱼᱚᱭ ᱢᱩᱨᱩᱫ ᱫᱟᱨᱮ, ᱱᱚᱜᱼᱚ ᱱᱚᱣᱟ ᱜᱮ ᱯᱟᱲᱟᱜ ᱠᱟᱜ ᱦᱩᱭᱩᱜᱼᱟ ᱦᱟᱸᱜ᱾ ᱟᱨ ᱱᱤᱛᱤᱧ ᱥᱮᱴᱮᱨ ᱟᱠᱟᱱ ᱛᱟᱵᱚᱱᱟ ᱱᱚᱜᱼᱚᱭ ᱚᱱᱟᱜᱮ ᱢᱩᱨᱩᱫ ᱢᱟ ᱢᱟᱜ ᱦᱩᱭᱩᱜᱼᱟ᱾ ᱟᱨ ᱴᱮᱸᱜᱚᱡ ᱦᱚᱸ ᱟᱹᱜᱩ ᱦᱩᱭ ᱠᱟᱱᱟ, ᱟᱨ ᱠᱮᱢᱮᱨᱟᱢᱮᱱ ᱫᱚ ᱵᱟᱹᱱᱩᱜᱼᱟ᱾ ᱩᱥᱠᱮ ᱵᱟᱫᱽ ᱥᱟᱦᱟᱱ ᱠᱚ, ᱱᱚᱣᱟ ᱫᱷᱩᱲᱤ ᱫᱷᱟᱹᱨᱛᱤ ᱨᱮ ᱛᱤᱱᱟᱹᱜ ᱫᱷᱟᱹᱨᱤᱡ ᱡᱤᱣᱮᱫ ᱛᱟᱦᱮᱸ ᱦᱩᱭᱩᱜᱼᱟ, ᱩᱱᱟᱹᱜ ᱫᱷᱟᱹᱨᱤᱡ ᱫᱚ ᱠᱟᱹᱢᱤ ᱜᱮ ᱵᱟᱝ ᱪᱟᱵᱟᱜᱼᱟ᱾ ᱦᱟᱨ ᱨᱳᱡᱽ ᱡᱟᱦᱟᱱᱟᱜ ᱡᱟᱢᱟᱱᱟᱜ ᱠᱟᱹᱢᱤ ᱦᱩᱭᱩᱜᱼᱟ, ᱟᱢᱟᱜ ᱟᱯᱱᱟᱨ ᱦᱚᱲᱢᱚ ᱞᱟᱹᱜᱤᱫ ᱦᱚᱸ, ᱛᱚᱵᱮ ᱠᱷᱟᱱ ᱜᱮ ᱱᱚᱣᱟ ᱦᱚᱲᱢᱚ ᱵᱮᱥ ᱛᱟᱦᱮᱱᱟ᱾ ᱛᱚ ᱪᱚᱞᱚ, ᱱᱚᱣᱟ ᱠᱚᱱᱴᱤᱱᱤᱭᱩ ᱱᱚᱣᱟ ᱵᱚᱱ ᱯᱟᱲᱟᱜ ᱵᱟᱲᱟ ᱞᱟᱹᱜᱤᱫ᱾ ᱟᱨ ᱥᱤᱛᱩᱝ ᱦᱚᱸ, ᱥᱤᱛᱩᱝ ᱫᱤᱱ ᱟᱹᱰᱤ ᱡᱳᱨ ᱥᱤᱛᱩᱝ ᱠᱟᱱᱟ ᱦᱟᱸᱜ, ᱟᱨ ᱠᱚᱫᱤᱱ ᱫᱟᱜ ᱧᱩᱨ ᱵᱟᱲᱟ ᱞᱮᱱᱟ᱾ ᱟᱨ ᱡᱟᱦᱟᱸ ᱵᱟᱯᱞᱟ ᱵᱞᱚᱜ ᱧᱮᱞ ᱠᱮᱫ ᱛᱟᱵᱚᱱ ᱯᱮ, ᱵᱮᱥ ᱛᱮ ᱵᱟᱹᱧ ᱫᱮᱠᱷᱟᱣ ᱫᱟᱲᱮᱭᱟᱜ ᱯᱮᱭᱟ᱾ ᱟᱨ ᱞᱟᱭᱤᱠ, ᱥᱮᱭᱟᱨ, ᱠᱚᱢᱮᱱᱴ ᱟᱞᱚ ᱯᱮ ᱦᱤᱲᱤᱧ ᱛᱟᱵᱚᱱᱟ᱾ ᱟᱨ ᱟᱵᱚᱣᱟᱜ ᱡᱷᱟᱲᱠᱷᱚᱸᱰ ᱡᱷᱩᱱᱠᱟᱹ ᱯᱨᱚᱰᱟᱠᱥᱚᱱ ᱤᱭᱩᱴᱩᱵᱽ ᱪᱮᱱᱮᱞ ᱥᱟᱵᱥᱠᱨᱟᱭᱤᱵ ᱛᱟᱵᱚᱱ ᱯᱮ᱾ ᱢᱟ ᱮᱱᱠᱷᱟᱱ ᱥᱟᱦᱟᱱ ᱵᱚᱱ ᱥᱟᱢᱟᱜ ᱞᱟᱹᱜᱤᱫ, ᱩᱥᱠᱮ ᱵᱟᱫᱽ ᱪᱮᱫ ᱠᱟᱹᱢᱤ ᱵᱟᱲᱟ ᱦᱩᱭᱩᱜ ᱠᱟᱱᱟ ᱦᱟᱸᱜ, ᱱᱤᱭᱟᱹ ᱛᱤᱧ ᱫᱮᱠᱷᱟᱣ ᱟᱵᱚᱱᱟ ᱦᱟᱸᱜ᱾ ᱟᱨ ᱛᱤᱦᱤᱧ ᱫᱚ ᱠᱟᱱ ᱛᱟᱵᱚᱱᱟ 2 ᱢᱮ 2025᱾ ᱟᱨ ᱱᱤᱛᱚᱜ ᱚᱠᱛᱚ ᱦᱩᱭᱱᱟ ᱡᱟᱹᱱᱤᱡ 10 ᱵᱟᱡᱮ ᱞᱮᱠᱟ᱾ ᱛᱚ ᱠᱚᱱᱴᱤᱱᱤᱭᱩ ᱵᱞᱚᱜ ᱨᱮ ᱵᱟᱱᱟᱣ ᱦᱚᱲ ᱛᱟᱦᱮᱱ ᱛᱟᱵᱚᱱ ᱯᱮ᱾ ᱟᱨ ᱱᱤᱛᱚᱜ ᱧᱮᱞ ᱫᱟᱲᱮᱭᱟᱜ ᱠᱟᱱ ᱜᱮᱭᱟ ᱯᱮ, ᱥᱟᱦᱟᱱ ᱯᱟᱲᱟᱜ ᱤᱱᱟᱹᱜ ᱜᱟᱱ ᱥᱟᱢᱟᱜ ᱦᱩᱭᱱᱟ, ᱟᱨ ᱥᱟᱨᱮᱡ ᱤᱱᱟᱹᱜ ᱜᱟᱱ ᱢᱮᱱᱟᱜ ᱛᱟᱵᱚᱱᱟ, ᱟᱨ ᱢᱤᱫᱴᱮᱱ ᱚᱸᱰᱮ ᱢᱩᱰᱷᱟᱹ ᱤᱱᱟᱹᱜ ᱢᱟᱨᱟᱝ ᱢᱮᱱᱟᱜᱼᱟ ᱱᱚᱜᱼᱚᱭ᱾ ᱟᱨ ᱚᱱᱛᱮ ᱨᱮ ᱛᱷᱚᱲᱟ ᱜᱟᱱ ᱥᱟᱢᱟᱜ ᱦᱩᱭᱱᱟ, ᱟᱨ ᱚᱱᱟ ᱠᱷᱮᱛ ᱥᱮᱫ ᱨᱮ ᱚᱱᱮ ᱯᱟᱲᱟᱜ ᱧᱮᱞᱚᱜ ᱠᱟᱱ ᱜᱮᱭᱟ᱾ ᱟᱨ ᱩᱞ ᱫᱟᱨᱮᱧ ᱫᱮᱠᱷᱟᱣ ᱟᱵᱚᱱᱟ ᱱᱤᱛᱚᱜ᱾ ᱩᱞ ᱚᱱᱟᱧ ᱞᱟᱹᱭᱮᱫ ᱛᱟᱦᱮᱱᱟ, ᱩᱞ ᱛᱤᱱᱟᱹᱜ ᱜᱟᱱ ᱡᱚ ᱟᱠᱟᱱ ᱛᱟᱞᱮᱭᱟ, ᱟᱨ ᱫᱮᱠᱷᱟᱣ ᱟᱵᱚᱱᱟ ᱩᱞ ᱛᱤᱱᱟᱹᱜ ᱜᱟᱱ ᱡᱚ ᱟᱠᱟᱱ ᱛᱟᱞᱮᱭᱟ᱾ ᱠᱚᱱᱴᱤᱱᱤᱭᱩ ᱩᱥᱠᱮ ᱵᱟᱫᱽ ᱯᱟᱭᱨᱟ ᱥᱟᱯᱷᱟ ᱵᱟᱲᱟ ᱦᱩᱭᱩᱜᱼᱟ, ᱩᱥᱠᱮ ᱵᱟᱫᱽ ᱫᱟᱠᱟ ᱡᱚᱢ ᱦᱩᱭᱩᱜᱼᱟ ᱦᱟᱸᱜ᱾ ᱟᱨ ᱢᱮᱱᱠᱷᱟᱱ ᱛᱮᱦᱮᱧᱟᱜ ᱵᱞᱚᱜ ᱫᱚ ᱱᱤᱝᱠᱟ ᱵᱚᱱ ᱫᱷᱟᱨᱟ ᱜᱮ᱾ ᱩᱞ ᱡᱚ ᱵᱚᱱ ᱧᱮᱞᱟ ᱛᱤᱱᱟᱹᱜ ᱜᱟᱱ ᱡᱚ ᱟᱠᱟᱱᱟ᱾ ᱟᱞᱮᱭᱟᱜ ᱩᱞ᱾ ᱠᱚᱱᱴᱤᱱᱤᱭᱩ ᱧᱮᱞ ᱞᱮᱜᱮ ᱵᱚᱱ ᱩᱞ ᱫᱟᱨᱮ ᱚᱱᱛᱮ ᱥᱩᱨ ᱜᱮ ᱱᱚᱰᱮ ᱠᱷᱚᱱ ᱜᱮ᱾ ᱱᱚᱣᱟ ᱥᱟᱹᱜᱟᱹᱭ ᱫᱚ ᱫᱮᱞᱟ ᱥᱮᱞᱟᱝ ᱡᱚᱛᱚᱱᱟ, ᱩᱜᱩᱢ ᱫᱚᱨᱭᱟ ᱠᱷᱚᱱ ᱟᱨᱦᱚᱸ ᱧᱟᱞᱟᱜ ᱛᱟᱦᱮᱱᱟ᱾ ᱟᱨ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱯᱮ, ᱪᱟᱞᱟᱜ ᱠᱟᱹᱱᱟᱹᱧ ᱩᱞ ᱫᱟᱨᱮ ᱥᱮᱫ᱾ ᱱᱚᱜᱼᱚ ᱱᱟ ᱠᱷᱮᱛ ᱦᱚᱸ ᱟᱹᱰᱤ ᱢᱚᱡᱽ ᱞᱟᱹᱵᱤᱫ ᱟᱠᱟᱱᱟ, ᱥᱤ ᱦᱩᱭᱩᱜᱼᱟ ᱦᱟᱸᱜ᱾ ᱦᱚᱞᱟ ᱢᱟᱦᱫᱮᱨ ᱜᱮ ᱫᱟᱜ ᱞᱮᱫᱟᱭ᱾ ᱟᱨ ᱧᱮᱞ ᱫᱟᱲᱮᱭᱟᱜ ᱠᱟᱱ ᱜᱮᱭᱟ ᱯᱮ, ᱚᱸᱰᱮ ᱩᱞ ᱫᱟᱨᱮ ᱥᱮᱴᱮᱨᱮᱱ ᱛᱟᱵᱚᱱᱟ᱾ ᱟᱨ ᱧᱮᱞ ᱫᱟᱲᱮᱭᱟᱜ ᱠᱟᱱ ᱜᱮᱭᱟ ᱯᱮ, ᱥᱮᱴᱮᱨ ᱮᱱᱟᱹᱧ ᱩᱞ ᱫᱟᱨᱮ ᱴᱷᱮᱡ, ᱛᱤᱱᱟᱹᱜ ᱡᱚ ᱠᱟᱱᱟ, ᱧᱮᱞ ᱫᱟᱲᱮᱭᱟᱜ ᱠᱟᱱ ᱜᱮᱭᱟ ᱯᱮ᱾ ᱟᱨ ᱟᱹᱰᱤ ᱯᱷᱮᱰ ᱯᱷᱮᱰ ᱛᱮ ᱡᱚ ᱠᱟᱱᱟ᱾ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱯᱮ, ᱛᱤᱱᱟᱹᱜ ᱯᱷᱮᱰ ᱨᱮ ᱢᱮᱱᱟᱜᱼᱟ᱾ ᱟᱨ ᱚᱱᱟ ᱠᱚᱨᱮ ᱢᱮᱱᱟᱜᱼᱟ ᱟᱨᱚ ᱯᱷᱮᱰ ᱯᱷᱮᱰ ᱛᱮ, ᱱᱚᱜᱼᱚ ᱱᱚᱝᱠᱟᱛᱮ, ᱱᱚᱜᱼᱚ ᱱᱚᱝᱠᱟᱛᱮ ᱡᱚ ᱫᱚ ᱟᱭᱢᱟ ᱜᱮ ᱡᱚ ᱠᱟᱱᱟ᱾ ᱟᱨ ᱡᱚ ᱫᱚ ᱫᱚᱢᱮ ᱜᱮ ᱡᱚ ᱠᱟᱱᱟ ᱦᱟᱸᱜ᱾ ᱟᱨ ᱧᱮᱞ ᱟᱵᱚᱱ ᱦᱟᱸᱜ ᱛᱤᱱᱟᱹᱜ ᱫᱷᱟᱹᱨᱤᱡ ᱦᱟᱸᱜ ᱛᱟᱦᱮᱱ ᱠᱟᱱᱟ᱾ ᱟᱨ ᱦᱚᱭ ᱫᱟᱜ ᱦᱤᱡᱩᱜ ᱠᱷᱟᱱ ᱡᱷᱟᱲᱜᱟ ᱪᱟᱵᱟᱜᱼᱟ ᱦᱟᱸᱜ, ᱵᱤᱞᱤ ᱦᱚᱸ ᱢᱚᱡᱽ ᱛᱮ ᱵᱟᱝ ᱵᱤᱞᱤᱜᱼᱟ ᱦᱟᱸᱜ᱾ ᱟᱨ ᱛᱮᱦᱮᱧᱟᱜ ᱵᱞᱚᱜ ᱵᱷᱤᱰᱤᱭᱳ ᱫᱚ ᱱᱤᱝᱠᱟ ᱜᱮ᱾ ᱟᱨ ᱞᱟᱭᱤᱠ, ᱥᱮᱭᱟᱨ, ᱠᱚᱢᱮᱱᱴ ᱟᱞᱚ ᱯᱮ ᱦᱤᱲᱤᱧ ᱛᱟᱵᱚᱱᱟ᱾ ᱢᱟ ᱮᱱᱠᱷᱟᱱ ᱢᱩᱪᱟᱹᱫ ᱨᱮ ᱡᱚᱦᱟᱨ ᱟᱨ ᱱᱟᱯᱟᱭ ᱛᱮ ᱛᱟᱦᱮᱱ ᱛᱟᱵᱚᱱ ᱯᱮ᱾ ᱟᱨ ᱥᱟᱱᱟᱢ ᱦᱚᱲ ᱜᱮᱵᱚᱱ ᱠᱟᱹᱢᱤᱭᱟ ᱱᱟᱣᱟ ᱱᱟᱣᱟ ᱪᱤᱡᱽ, ᱟᱨ ᱵᱤᱡᱽᱱᱮᱥ ᱨᱮᱦᱚᱸ ᱵᱚᱱ ᱠᱟᱹᱢᱤ ᱢᱟ, ᱦᱟᱺᱰᱤ ᱯᱟᱹᱣᱨᱟᱹ ᱵᱟᱵᱚᱱ ᱟᱹᱠᱷᱨᱤᱧ ᱢᱟ᱾ ᱟᱨ ᱫᱤᱠᱩ ᱞᱮᱠᱟᱜᱮ ᱟᱵᱚ ᱦᱚᱸ ᱵᱤᱡᱽᱱᱮᱥ ᱢᱮᱱ ᱵᱚᱱ ᱵᱮᱱᱟᱜ ᱢᱟ᱾ ᱟᱨ ᱵᱤᱡᱽᱱᱮᱥ ᱟᱵᱚᱱ, ᱵᱮᱯᱟᱨ ᱟᱵᱚᱱ, ᱥᱚᱵᱽᱡᱤ ᱠᱚᱵᱚᱱ ᱪᱟᱥᱵᱟᱥ ᱟᱵᱚᱱ᱾ ᱢᱟ ᱮᱱᱠᱷᱟᱱ ᱠᱚᱱᱴᱤᱱᱤᱭᱩ ᱵᱞᱚᱜ ᱫᱚ ᱱᱚᱰᱮᱱᱟᱜ ᱜᱮ, ᱛᱮᱦᱮᱧᱟᱜ ᱵᱞᱚᱜ ᱫᱚ ᱱᱤᱝᱠᱟ ᱜᱮ ᱢᱩᱪᱟᱹᱫᱚᱜ ᱠᱟᱱᱟ᱾ ᱧᱟᱯᱟᱢ ᱟᱵᱚᱱ ᱱᱮᱠᱥᱴ ᱵᱞᱚᱜ ᱨᱮ᱾ ᱢᱟ ᱮᱱᱠᱷᱟᱱ ᱥᱟᱱᱟᱢ ᱠᱚ ᱢᱩᱪᱟᱹᱫ ᱨᱮ ᱡᱚᱦᱟᱨ᱾